ᱢᱤᱫ ᱢᱟᱦᱟ ᱥᱚᱝᱵᱤᱫᱷᱟᱱ ᱪᱮᱛᱟᱱ ᱨᱮ ᱥᱮᱱᱮᱪᱮᱫ ᱟᱠᱷᱲᱟ ᱦᱩᱭ ᱥᱟᱹᱛ ᱟᱠᱟᱱᱟ, ᱡᱟᱦᱟᱸ ᱫᱚ ᱠᱟᱱᱰᱨᱟᱯᱩᱥ ᱟᱹᱛᱩ ᱨᱮ, ᱡᱟᱦᱟᱸ ᱨᱮᱫᱚ ᱥᱚᱝᱵᱤᱫᱷᱟᱱ ᱪᱮᱛᱟᱱ ᱨᱮ ᱞᱟᱹᱭ ᱞᱟᱹᱜᱤᱫ ᱡᱷᱟᱲᱠᱷᱚᱸᱰ ᱠᱷᱚᱱ ᱥᱩᱠᱩᱢᱟᱨ ᱥᱚᱨᱮᱱᱮ ᱦᱮᱡ ᱞᱮᱱᱟ, ᱡᱟᱦᱟᱸ ᱨᱮᱫᱚ 22-25ᱴᱤ ᱟᱹᱛᱩ ᱨᱤᱱ ᱟᱹᱛᱩ ᱦᱚᱲ ᱥᱟᱶᱛᱮ ᱢᱟᱹᱡᱷᱤ ᱵᱟᱵᱟ ᱠᱚᱦᱚᱸ ᱠᱚ ᱥᱮᱴᱮᱨ ᱞᱮᱱᱟ᱾ ᱠᱷᱚᱵᱚᱨ ᱱᱚᱣᱟ ᱫᱚ ᱳᱰᱤᱥᱟ ᱯᱚᱱᱚᱛ ᱠᱮᱱᱫᱩᱡᱷᱚᱨ ᱦᱚᱱᱚᱛ ᱨᱮᱱᱟᱝ ᱠᱟᱱᱰᱨᱟᱯᱩᱥ ᱯᱤᱲ ᱨᱮ, ᱡᱟᱨ ᱵᱟᱝᱢᱟ ᱠᱟᱱᱰᱨᱟᱯᱩᱥ ᱟᱹᱛᱩ ᱨᱮᱜᱮ ᱥᱚᱝᱵᱤᱫᱷᱟᱱ ᱪᱮᱛᱟᱱ ᱨᱮ ᱥᱮᱱᱮᱪᱮᱫ ᱟᱠᱷᱲᱟ ᱞᱮᱠᱟ ᱦᱩᱭ ᱥᱟᱹᱛ ᱟᱠᱟᱱᱟ᱾ ᱥᱚᱝᱵᱤᱫᱷᱟᱱ ᱨᱮᱱᱟᱝ ᱟᱭᱤᱱ ᱠᱟᱹᱱᱩᱱ ᱵᱟᱨᱮᱛᱮ ᱟᱵᱚᱨᱤᱱ ᱦᱚᱲ ᱱᱤᱛ ᱵᱷᱳᱨ ᱵᱮᱥ ᱴᱷᱤᱠ ᱟᱹᱣᱨᱤ ᱠᱚ ᱵᱟᱲᱟᱭᱟ ᱢᱮᱱᱛᱮ ᱵᱟᱲᱟᱭ ᱧᱟᱢᱚᱜ ᱠᱟᱱᱟ᱾ ᱟᱨ ᱚᱱᱟ ᱠᱚ ᱫᱨᱩᱥᱴᱤ ᱨᱮ ᱫᱚᱦᱚ ᱠᱟᱛᱮᱫ ᱜᱮ ᱠᱟᱱᱰᱨᱟᱯᱩᱥ ᱯᱤᱲ ᱟᱨ ᱠᱟᱱᱰᱨᱟᱯᱩᱥ ᱥᱟᱨᱱᱟ ᱫᱷᱚᱨᱚᱢ ᱪᱮᱢᱮᱫ ᱟᱥᱲᱟ ᱵᱨᱟᱧᱪ ᱚᱯᱷᱤᱥ ᱦᱚᱛᱮᱡ ᱛᱮ, ᱡᱟᱦᱟᱸ ᱫᱚ ᱢᱤᱫ ᱢᱟᱦᱟ ᱥᱚᱝᱵᱤᱫᱷᱟᱱ ᱪᱮᱛᱟᱱ ᱨᱮ ᱥᱮᱱᱮᱪᱮᱫ ᱟᱠᱷᱲᱟ ᱠᱚ ᱥᱟᱯᱲᱟᱣ ᱞᱮᱫᱼᱟ, ᱡᱟᱦᱟᱸ ᱨᱮᱫᱚ ᱟᱹᱰᱤ ᱡᱟᱠ ᱡᱚᱠ ᱥᱟᱺᱦᱤᱡ ᱦᱩᱭ ᱥᱟᱹᱛ ᱟᱠᱟᱱᱟ᱾ ᱛᱮᱦᱮᱧᱟᱜ ᱠᱟᱹᱢᱤ ᱦᱚᱨᱟ ᱪᱮᱫ ᱠᱟᱱᱟ, ᱚᱱᱟ ᱤᱫᱤ ᱠᱟᱛᱮ ᱞᱟᱹᱭ ᱢᱮ᱾ ᱛᱮᱦᱮᱧ ᱡᱟᱦᱟᱸ ᱢᱟᱲᱟᱝ ᱟᱹᱵᱤᱱᱟᱜ ᱵᱷᱤᱰᱤᱭᱳ ᱨᱮ ᱞᱤᱧ ᱞᱟᱹᱭ ᱥᱟᱰᱮ ᱞᱮᱫᱼᱟ, ᱱᱟᱦᱟᱜ ᱱᱚᱜᱼᱚᱭ ᱞᱮ ᱥᱟᱯᱲᱟᱣᱮᱫᱼᱟ ᱢᱮᱱᱛᱮ, ᱚᱱᱟ ᱱᱚᱜᱼᱚᱭ ᱱᱟᱦᱟᱜ ᱵᱚᱱ ᱧᱮᱞ ᱧᱟᱢᱮᱫᱼᱟ, ᱢᱤᱫ ᱢᱟᱦᱟ ᱥᱚᱝᱵᱤᱫᱷᱟᱱ ᱪᱮᱛᱟᱱ ᱨᱮ ᱥᱮᱱᱮᱪᱮᱫ, ᱚᱱᱟ ᱠᱟᱹᱢᱤ ᱦᱚᱨᱟ ᱛᱮᱦᱮᱧ 8 ᱛᱟᱹᱨᱤᱠᱷ ᱠᱟᱱᱟ᱾ ᱛᱮᱦᱮᱧ ᱞᱮ ᱟᱹᱰᱤ ᱡᱟᱠ ᱡᱚᱢᱚᱠ ᱨᱮ ᱟᱹᱰᱤ ᱥᱟᱸᱜᱮ ᱦᱚᱲ ᱛᱮ ᱠᱚᱨᱟᱣ ᱠᱮᱫᱼᱟ᱾ ᱢᱟᱹᱱᱟᱱ ᱦᱚᱲ ᱠᱚ, ᱢᱟᱹᱡᱷᱤ ᱠᱚ, ᱱᱟᱭᱠᱮ ᱠᱚ, ᱟᱨ ᱱᱚᱝᱠᱟᱱ ᱟᱵᱚ ᱢᱚᱬᱮ ᱦᱚᱲ ᱠᱚᱦᱚᱸ, ᱟᱭᱳ ᱦᱚᱲ ᱠᱚᱦᱚᱸ ᱠᱚ ᱥᱮᱴᱮᱨ ᱞᱮᱱᱟ᱾ ᱟᱨ ᱚᱱᱟ ᱫᱚ ᱟᱹᱛᱩ ᱫᱚᱞᱤᱧ ᱢᱮᱱᱟ ᱠᱚᱸᱰᱨᱟᱯᱩᱥᱤ, ᱢᱚᱫᱷᱩᱯᱩᱨ, ᱢᱮᱱᱠᱷᱟᱱ ᱫᱚ ᱠᱚᱸᱰᱨᱟᱯᱩᱥᱤ ᱯᱤᱲ ᱨᱤᱱᱤᱡ ᱡᱟᱦᱟᱸ 5 ᱱᱚᱢᱵᱚᱨ, ᱠᱮᱣᱚᱱᱡᱷᱚᱨ ᱡᱮᱞᱟ 5 ᱱᱚᱢᱵᱚᱨ ᱯᱤᱲ ᱨᱤᱱᱤᱡ ᱟᱹᱛᱩ ᱦᱚᱲ ᱠᱚ ᱡᱚᱛᱚ ᱠᱚ ᱦᱮᱡ ᱞᱮᱱᱟ᱾ ᱥᱟᱶᱛᱮ ᱟᱸᱡᱚᱢ ᱥᱟᱸᱜᱮ ᱠᱚ ᱱᱚᱛᱮ ᱦᱩᱭᱱᱟ ᱠᱩᱥᱩᱨᱤᱭᱟᱹ, ᱠᱟᱹᱲᱩᱥᱟᱹᱭ, ᱠᱮᱣᱚᱱᱡᱷᱚᱨ ᱜᱚᱴᱟ ᱨᱤᱱᱤᱡ ᱦᱚᱲ ᱠᱚ ᱦᱮᱡ ᱞᱮᱱᱟ᱾ ᱥᱚᱝᱵᱤᱫᱷᱟᱱ ᱨᱮ ᱟᱵᱚ ᱠᱚ ᱞᱟᱹᱜᱤᱫ ᱟᱭᱤᱱ ᱠᱟᱹᱱᱩᱱ ᱠᱚ ᱪᱮᱫ ᱪᱮᱫ ᱢᱮᱱᱟᱜ ᱟᱠᱟᱫᱼᱟ, ᱪᱮᱫ ᱚᱫᱷᱤᱠᱟᱨ ᱟᱵᱚᱭ ᱮᱢᱟ ᱟᱠᱟᱫ ᱵᱚᱱᱟ, ᱚᱱᱟ ᱠᱚ ᱵᱟᱲᱟᱭ ᱞᱟᱹᱜᱤᱫ ᱮᱠᱟᱞ ᱜᱮ ᱞᱟᱹᱠᱛᱤ ᱠᱟᱱᱟ᱾ ᱟᱨ ᱱᱚᱝᱠᱟ ᱦᱚᱸ ᱧᱮᱞ ᱧᱟᱢᱚᱜ ᱠᱟᱱᱟ, ᱡᱟᱦᱟᱸ ᱟᱹᱛᱩ ᱨᱤᱱ ᱦᱚᱲ ᱥᱚᱝᱵᱤᱫᱷᱟᱱ ᱨᱮ ᱟᱵᱚ ᱠᱚ ᱞᱟᱹᱜᱤᱫ ᱦᱚᱠ ᱟᱹᱭᱫᱟᱹᱨᱤ ᱟᱨ ᱵᱟᱝᱢᱟ ᱪᱮᱫ ᱪᱮᱫ ᱟᱭᱤᱱ ᱠᱟᱹᱱᱩᱱ ᱢᱮᱱᱟᱜ ᱟᱠᱟᱫᱼᱟ, ᱚᱱᱟ ᱠᱚ ᱡᱟᱦᱟᱸ ᱟᱹᱛᱩ ᱨᱮᱜᱮ ᱠᱚ ᱵᱟᱲᱟᱭ ᱟᱠᱟᱫᱼᱟ, ᱚᱱᱟ ᱟᱹᱛᱩ ᱫᱚ ᱠᱟᱹᱡ ᱵᱷᱮᱜᱟᱨ ᱫᱷᱟᱨᱟ ᱜᱮ ᱧᱮᱞᱚᱜ ᱠᱟᱱᱟ᱾ ᱢᱟᱹᱱ ᱥᱩᱠᱩᱢᱟᱨ ᱥᱚᱨᱮᱱ ᱛᱟᱹᱠᱤᱱ ᱠᱤᱱ ᱞᱟᱹᱭ ᱞᱮᱫᱼᱟ ᱫᱚ, ᱥᱚᱝᱵᱤᱫᱷᱟᱱ ᱟᱵᱚ ᱫᱟᱲᱮ ᱮᱢᱟ ᱟᱠᱟᱫ ᱵᱚᱱᱟᱭ, ᱡᱟᱦᱟᱸ ᱫᱟᱲᱮ ᱫᱚ ᱟᱵᱚ ᱵᱟᱝ ᱵᱚ ᱩᱨᱩᱢ ᱟᱠᱟᱫᱼᱟ᱾ ᱱᱚᱝᱠᱟ ᱫᱟᱲᱮ ᱢᱮᱱᱟᱜᱼᱟ ᱫᱚ, ᱢᱤᱫᱴᱟᱝ ᱟᱹᱛᱩ ᱦᱚᱸ ᱢᱤᱫᱴᱟᱝ ᱥᱴᱮᱴ ᱨᱮᱱᱟᱝ ᱚᱫᱷᱤᱠᱟᱨ ᱢᱮᱱᱟᱜ ᱟᱠᱟᱫᱼᱟ᱾ ᱟᱨᱦᱚᱸ ᱱᱚᱝᱠᱟᱱ ᱫᱟᱲᱮ ᱢᱮᱱᱟᱜ ᱟᱠᱟᱫ ᱫᱚ, ᱢᱤᱫᱴᱟᱝ ᱢᱟᱹᱡᱷᱤ ᱜᱮ ᱢᱤᱫᱴᱟᱝ ᱜᱤᱫᱽᱨᱟᱹ ᱦᱟᱜ ᱵᱟᱨᱛᱷ ᱥᱟᱨᱴᱤᱯᱷᱤᱠᱮᱴ ᱪᱮ ᱢᱤᱫᱴᱟᱝ ᱡᱟᱦᱟᱸᱭ ᱜᱩᱡᱩᱜ ᱠᱟᱱᱟ ᱩᱱᱤᱭᱟᱜ ᱰᱮᱛᱷ ᱥᱟᱨᱴᱤᱯᱷᱤᱠᱮᱴ ᱪᱮ ᱠᱟᱥᱴ ᱥᱟᱨᱴᱤᱯᱷᱤᱠᱮᱴ ᱮᱢᱟᱱ ᱥᱟᱨᱴᱤᱯᱷᱤᱠᱮᱴ ᱠᱚ ᱢᱤᱫᱴᱟᱝ ᱢᱟᱹᱡᱷᱤ ᱜᱮᱭ ᱤᱥᱩ ᱫᱟᱲᱮᱭᱟᱜᱼᱟ᱾ ᱟᱨᱦᱚᱸ ᱱᱚᱝᱠᱟᱱ ᱫᱟᱲᱮ ᱢᱮᱱᱟᱜ ᱟᱠᱟᱫ ᱥᱚᱝᱵᱤᱫᱷᱟᱱ ᱨᱮ, ᱡᱟᱦᱟᱸ ᱫᱚ ᱟᱵᱚ ᱱᱤᱡᱮᱛᱮ ᱱᱤᱡᱮ ᱥᱟᱥᱚᱱ ᱠᱟᱛᱮᱫ ᱟᱨ ᱵᱟᱝᱢᱟ ᱟᱵᱚ ᱥᱚᱛᱚᱱᱛᱨᱚ ᱜᱮᱵᱚ ᱛᱟᱦᱮᱸ ᱫᱟᱲᱮᱭᱟᱜᱼᱟ ᱢᱮᱱᱛᱮ ᱦᱚᱸ ᱥᱚᱝᱵᱤᱫᱷᱟᱱ ᱵᱷᱤᱛᱤᱨ ᱨᱮ ᱟᱵᱚ ᱞᱟᱹᱜᱤᱫ ᱫᱟᱲᱮ ᱢᱮᱱᱟᱜᱼᱟ ᱢᱮᱱᱛᱮ ᱠᱤᱱ ᱞᱟᱹᱭ ᱜᱚᱴᱟ ᱞᱮᱫᱼᱟ᱾ ᱟᱨᱦᱚᱸ ᱠᱤᱱ ᱞᱟᱹᱭ ᱞᱮᱫᱼᱟ, ᱥᱚᱝᱵᱤᱫᱷᱟᱱ ᱨᱮ ᱡᱟᱦᱟᱸ ᱜᱮ ᱠᱟᱹᱱᱩᱱ ᱢᱮᱱᱟᱜᱼᱟ ᱪᱮ ᱱᱟᱣᱟ ᱱᱟᱣᱟ ᱠᱟᱹᱱᱩᱱ ᱡᱟᱦᱟᱸ ᱜᱮ ᱵᱮᱱᱟᱣ ᱠᱟᱱᱟ, ᱱᱚᱣᱟ ᱫᱚ ᱯᱷᱤᱯᱛᱷ ᱥᱤᱰᱩᱞ ᱮᱨᱤᱭᱟ ᱨᱮᱫᱚ ᱞᱟᱹᱜᱩᱜᱼᱟ ᱪᱮ ᱵᱟᱭ ᱞᱟᱹᱜᱩᱜᱼᱟ, ᱱᱚᱣᱟ ᱫᱚ ᱟᱹᱛᱩ ᱴᱚᱞᱟ ᱜᱟᱶᱞᱟ ᱟᱨ ᱵᱟᱝᱢᱟ ᱜᱨᱟᱢ ᱥᱚᱵᱷᱟ ᱜᱮ ᱫᱩᱲᱩᱵ ᱠᱟᱛᱮ ᱮ ᱥᱛᱷᱤᱨᱚᱭᱟ᱾ ᱡᱟᱦᱟᱸ ᱠᱟᱹᱱᱩᱱ ᱫᱚᱭ ᱠᱩᱥᱤᱭᱟᱜᱼᱟ, ᱚᱱᱟ ᱫᱚᱭ ᱞᱟᱹᱜᱩ ᱦᱚᱪᱚᱭᱟ᱾ ᱡᱟᱦᱟᱸ ᱠᱟᱹᱱᱩᱱ ᱥᱚᱨᱠᱟᱨᱟᱜ ᱵᱟᱭ ᱠᱩᱥᱤᱭᱟᱜᱼᱟ, ᱚᱱᱟ ᱫᱚ ᱵᱟᱭ ᱞᱟᱹᱜᱩ ᱦᱚᱪᱚᱭᱟ ᱪᱮ ᱚᱱᱟ ᱠᱟᱹᱱᱩᱱ ᱫᱚᱭ ᱨᱤᱡᱮᱠᱴ ᱫᱟᱲᱮᱭᱟᱜᱼᱟ᱾ ᱱᱚᱝᱠᱟ ᱦᱚᱸ ᱟᱹᱛᱩ ᱜᱟᱶᱞᱟ ᱦᱚᱲ ᱠᱚᱴᱷᱮᱱ ᱟᱨ ᱵᱟᱝᱢᱟ ᱜᱨᱟᱢ ᱥᱚᱵᱷᱟ ᱴᱷᱮᱱ ᱚᱫᱷᱤᱠᱟᱨ ᱢᱮᱱᱟᱜ ᱟᱠᱟᱫᱼᱟ ᱢᱮᱱᱛᱮ ᱠᱤᱱ ᱞᱟᱹᱭ ᱥᱚᱫᱚᱨ ᱞᱮᱫᱼᱟ᱾ ᱟᱨ ᱱᱚᱝᱠᱟ ᱜᱮ ᱟᱭᱢᱟ ᱜᱟᱱ ᱥᱚᱝᱵᱤᱫᱷᱟᱱ ᱪᱮᱛᱟᱱ ᱨᱮ ᱪᱮᱫ ᱪᱮᱫ ᱫᱟᱲᱮ ᱠᱚ ᱢᱮᱱᱟᱜᱼᱟ ᱪᱮ ᱥᱩᱯᱨᱤᱢ ᱠᱳᱨᱴᱟᱜ ᱪᱮᱫ ᱪᱮᱫ ᱡᱟᱡᱽᱢᱮᱱᱴ ᱠᱚ ᱢᱮᱱᱟᱜᱼᱟ, ᱱᱚᱣᱟ ᱠᱚ ᱪᱮᱛᱟᱱ ᱨᱮ ᱵᱩᱴᱟᱹ ᱥᱟᱺᱦᱤᱡ ᱠᱤᱱ ᱞᱟᱹᱭ ᱴᱷᱟᱹᱣᱠᱟᱹ ᱞᱮᱫᱼᱟ᱾ ᱟᱵᱚ ᱪᱮᱠᱟᱜ ᱠᱟᱱᱟ? ᱪᱮᱫ ᱵᱟᱵᱚ ᱪᱮᱫᱚᱜ ᱠᱟᱱᱟ? ᱟᱵᱚᱨᱮᱱ ᱯᱮᱲᱟ ᱠᱚ ᱦᱤᱡᱩᱜ ᱠᱟᱱ ᱠᱷᱟᱱ ᱵᱚᱱ ᱫᱟᱨᱟᱢᱮᱫ ᱠᱚᱣᱟ᱾ ᱩᱱᱤ ᱰᱤᱥᱤ ᱦᱚᱸ ᱢᱤᱫ ᱯᱮᱲᱟ ᱠᱟᱱᱟᱭ ᱟᱵᱚ ᱟᱹᱛᱩ ᱞᱟᱹᱜᱤᱫ᱾ ᱰᱤᱥᱤ ᱦᱚᱸ ᱫᱟᱨᱟᱢᱮ ᱯᱮ, ᱵᱤᱰᱤᱳ ᱫᱟᱨᱟᱢᱮ ᱯᱮ, ᱥᱤᱳ ᱫᱟᱨᱟᱢᱮ ᱯᱮ, ᱮᱥᱯᱤ ᱫᱟᱨᱟᱢ ᱠᱚᱯᱮ᱾ ᱜᱮᱢ ᱠᱷᱮᱞ ᱦᱩᱭᱩᱜᱼᱟ ᱚᱸᱰᱮ ᱫᱚ᱾ ᱥᱚᱝᱵᱤᱫᱷᱟᱱ ᱫᱚ ᱜᱮᱢ ᱠᱟᱱᱟ᱾ ᱡᱟᱦᱟᱸᱭ ᱜᱮᱢ ᱮ ᱠᱷᱮᱞ ᱠᱮᱜᱼᱟ, ᱩᱱᱤ ᱜᱮ ᱪᱮᱛᱟᱱ ᱨᱮ ᱨᱟᱠᱟᱵ ᱫᱟᱲᱮᱭᱟᱜᱼᱟ᱾ ᱚᱱᱟ ᱜᱮᱢ ᱠᱟᱱᱟ᱾ ᱠᱟᱨᱚᱱ ᱱᱚᱣᱟ ᱢᱮᱱᱮᱜᱼᱟᱭ, ᱟᱢᱟᱜ ᱡᱟᱦᱟᱸ ᱥᱮᱱᱥᱟᱥ ᱢᱮᱱᱟᱜᱼᱟ᱾ ᱧᱩᱛᱩᱢ ᱫᱚ ᱦᱩᱭᱩᱜ ᱠᱟᱱᱟ ᱥᱚᱱᱟᱛᱚᱱ ᱵᱮᱥᱨᱟ, ᱟᱹᱛᱩ ᱫᱷᱚᱱᱚᱱᱡᱚᱭᱯᱩᱨ, ᱢᱟᱹᱡᱷᱤ ᱦᱚᱯᱚᱱ ᱠᱟᱱᱟᱞᱤᱧ᱾ ᱟᱪᱪᱷᱟ, ᱛᱮᱦᱮᱧᱟᱜ ᱡᱚ ᱥᱚᱝᱵᱤᱫᱷᱟᱱ ᱥᱮᱱᱮᱪᱮᱫ ᱢᱟᱦᱟ ᱨᱮ ᱪᱮᱫ ᱞᱮᱠᱟ ᱪᱮᱫ ᱠᱚ ᱦᱩᱭᱱᱟ? ᱛᱮᱦᱮᱧᱟᱜ ᱥᱚᱝᱵᱤᱫᱷᱟᱱ ᱥᱮᱱᱮᱪᱮᱫ ᱨᱮ ᱱᱚᱣᱟ ᱜᱟᱯᱟᱞᱢᱟᱨᱟᱣ ᱦᱩᱭᱱᱟ ᱫᱚ ᱥᱩᱠᱩᱢᱟᱨ ᱥᱚᱨᱮᱱ ᱛᱟᱹᱠᱤᱱ ᱡᱟᱦᱟᱸᱭ ᱠᱤᱱ ᱦᱮᱡ ᱞᱮᱱ ᱛᱟᱦᱮᱸᱫ, ᱟᱹᱰᱤᱜᱟᱱ ᱱᱚᱣᱟ ᱟᱹᱛᱩ ᱫᱤᱥᱚᱢ ᱨᱮᱱ ᱦᱚᱲ ᱟᱵᱚ ᱥᱚᱝᱵᱤᱫᱷᱟᱱ ᱨᱮᱭᱟᱜ ᱱᱤᱛᱤ ᱱᱤᱭᱚᱢ ᱥᱟᱶᱛᱮ ᱟᱵᱚ ᱢᱟᱹᱡᱷᱤ ᱯᱟᱨᱟᱱᱤᱠ ᱠᱚᱣᱟᱜ ᱟᱹᱛᱩ ᱪᱟᱞᱟᱣ ᱞᱟᱹᱜᱤᱫ ᱟᱹᱰᱤ ᱥᱩᱭ ᱥᱩᱭ ᱠᱟᱛᱷᱟ ᱠᱤᱱ ᱜᱟᱞᱚᱪ ᱜᱚᱴᱟ ᱠᱮᱜᱼᱟ᱾ ᱚᱱᱟ ᱟᱹᱰᱤ ᱠᱟᱱᱦᱮᱲᱟᱱ ᱟᱛᱮᱫ 25ᱴᱤ ᱟᱹᱛᱩ ᱨᱮᱱ ᱦᱚᱯᱚᱱ ᱠᱚ ᱦᱮᱡ ᱞᱮᱱᱟ, ᱢᱟᱹᱡᱷᱤ ᱦᱚᱯᱚᱱ ᱥᱟᱶᱛᱮ ᱢᱟᱹᱡᱷᱤ ᱠᱚᱠᱚ ᱥᱮᱴᱮᱨ ᱞᱮᱱ ᱛᱟᱦᱮᱸᱫ᱾ ᱟᱹᱰᱤ ᱠᱟᱱᱦᱮᱲ ᱥᱮᱫ ᱠᱚ ᱪᱟᱞᱟᱣ ᱟᱠᱟᱱᱟ᱾ ᱚᱱᱟ ᱟᱠᱚ ᱟᱹᱛᱩ ᱨᱮ ᱠᱚ ᱠᱟᱹᱢᱤ ᱦᱚᱨᱟ ᱢᱟᱲᱟᱝ ᱛᱮᱠᱚ ᱞᱟᱦᱟᱭᱟ ᱢᱮᱱᱛᱮ ᱜᱮᱞᱮ ᱠᱩᱨᱩᱢᱩᱴᱩ ᱞᱮᱫ ᱛᱟᱦᱮᱸᱫ᱾ ᱚᱱᱟ ᱠᱟᱹᱢᱤ ᱛᱟᱞᱮ ᱟᱹᱰᱤ ᱥᱩᱭ ᱫᱷᱟᱨᱟ ᱦᱩᱭᱱᱟ ᱛᱮᱦᱮᱧ᱾ ᱚᱱᱟ ᱟᱹᱰᱤ ᱠᱩᱥᱤ ᱞᱤᱧ ᱵᱩᱡᱷᱟᱹᱣᱮᱫᱼᱟ ᱚᱱᱟ ᱛᱮ᱾ ᱛᱮᱦᱮᱧ ᱵᱤᱱ ᱪᱮᱫ ᱮᱱᱟ, ᱢᱟ ᱞᱟᱹᱭ ᱵᱤᱱ᱾ ᱛᱮᱦᱮᱧ ᱟᱹᱞᱤᱧ ᱞᱤᱧ ᱪᱮᱫ ᱮᱱᱟ ᱫᱚ ᱟᱹᱛᱩ ᱫᱤᱥᱚᱢ ᱚᱠᱟ ᱞᱮᱠᱟ ᱛᱮᱵᱚᱱ ᱡᱚᱜᱟᱣ ᱡᱚᱛᱚᱱᱟ ᱟᱨ ᱟᱹᱛᱩ ᱫᱤᱥᱚᱢ ᱨᱮ ᱪᱮᱫ ᱞᱮᱠᱟ ᱵᱷᱟᱹᱞᱟᱹᱭ ᱨᱮᱵᱚᱱ ᱛᱟᱦᱮᱱᱟ, ᱢᱟᱹᱡᱷᱤ ᱠᱚ ᱱᱟᱭᱠᱮ ᱠᱚ ᱪᱮᱫ ᱞᱮᱠᱟ ᱵᱚᱱ ᱢᱟᱱ ᱤᱡᱽᱡᱚᱛ ᱵᱚᱱ ᱮᱢᱟ ᱠᱚᱣᱟ᱾ ᱟᱨ ᱟᱹᱞᱤᱧᱟᱜ ᱞᱩᱛᱩᱨ ᱢᱟ ᱵᱷᱩᱜ ᱫᱷᱟᱨᱟ ᱜᱮᱭᱟ, ᱟᱫᱚ ᱛᱟᱨᱟ ᱫᱚ ᱛᱟᱵ ᱦᱚᱨᱟᱭᱮᱱᱟ, ᱠᱤᱪᱷᱤ ᱜᱟᱱ ᱜᱮ ᱛᱟᱹᱯᱩᱜ ᱮᱱᱟ᱾ ᱟᱫᱚ ᱱᱚᱣᱟ ᱠᱚᱜᱮᱞᱤᱧ ᱪᱮᱫ ᱮᱱᱟ, ᱫᱚ ᱟᱸᱡᱚᱢ ᱠᱮᱜᱼᱟ ᱞᱤᱧ, ᱟᱵᱚ ᱥᱟᱱᱛᱟᱲ ᱚᱠᱟ ᱞᱮᱠᱟᱛᱮ ᱠᱟᱹᱴᱤᱡ ᱵᱚᱱ ᱛᱟᱭᱚᱢ ᱟᱠᱟᱱᱟ, ᱟᱫᱚ ᱚᱠᱟ ᱞᱮᱠᱟ ᱛᱮᱵᱚᱱ ᱥᱮᱬᱟ ᱥᱮᱫ ᱵᱚᱱ ᱞᱟᱦᱟ ᱤᱫᱤᱜᱼᱟ, ᱟᱨ ᱦᱳᱭ, ᱵᱟᱝᱜᱮ, ᱱᱚᱣᱟ ᱥᱚᱝᱵᱤᱫᱷᱟᱱ ᱥᱮᱱᱮᱪᱮᱫ ᱪᱮᱛᱟᱱ ᱨᱮ ᱪᱮᱫ ᱵᱤᱱ ᱪᱮᱫ ᱮᱱᱟ? ᱥᱚᱝᱵᱤᱫᱷᱟᱱ ᱪᱮᱛᱟᱱ ᱨᱮ ᱱᱟᱣᱟ ᱠᱟᱛᱷᱟ ᱪᱮᱫ ᱵᱤᱱ ᱵᱟᱲᱟᱭ ᱠᱮᱜᱼᱟ? ᱱᱟᱣᱟ ᱠᱟᱛᱷᱟ ᱫᱚᱞᱤᱧ ᱵᱟᱲᱟᱭ ᱠᱮᱜᱼᱟ, ᱟᱵᱚ ᱱᱚᱜᱼᱚ ᱱᱚᱝᱠᱟ ᱠᱚ ᱨᱮᱡᱮᱫ ᱵᱚᱱᱟ, ᱚᱱᱟ ᱠᱟᱛᱷᱟ ᱜᱮ ᱠᱟᱹᱴᱤᱡ ᱞᱤᱧ ᱵᱟᱲᱟᱭ ᱠᱮᱜᱼᱟ᱾ ᱟᱫᱚ ᱚᱱᱮᱞᱤᱧ ᱢᱮᱛᱟᱫ ᱵᱤᱱ ᱠᱟᱛᱷᱟ, ᱱᱚᱛᱮ ᱠᱤᱪᱷᱤ ᱜᱟᱱ ᱛᱩᱯᱩᱫ ᱮᱱᱟ, ᱛᱟᱨᱟ ᱫᱚ ᱵᱚᱦᱚᱜ ᱨᱮ ᱯᱟᱨᱚᱢᱮᱱᱟ ᱱᱚᱣᱟ ᱜᱮ᱾